ᱡᱚᱦᱟᱨ ᱜᱮ ᱥᱟᱱᱟᱢ ᱠᱚ, ᱱᱤᱭᱟᱹ ANH news ᱵᱮᱲᱟ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱫᱚ ᱠᱤᱪᱷᱩ ᱟᱵᱚ ᱥᱚᱢᱟᱡᱽ ᱨᱮᱱ ᱦᱚᱲ ᱜᱮ ᱢᱤᱫ ᱵᱟᱨ ᱦᱚᱲ ᱥᱟᱣᱟᱞᱤᱧ ᱠᱩᱞᱤᱭᱮᱫ ᱠᱚᱣᱟ᱾ ᱚᱠᱚᱭ ᱚᱠᱚᱭ ᱱᱤᱭᱟᱹ ᱥᱟᱣᱟᱞᱤᱧ ᱠᱩᱞᱤ ᱞᱮᱫ ᱠᱚᱣᱟ, ᱱᱩᱠᱩ ᱜᱟᱭᱚᱠ ᱭᱟ ᱱᱩᱠᱩ ᱞᱮᱠᱷᱚᱠ ᱭᱟ ᱤᱥᱟᱹᱭ ᱨᱮᱱ ᱦᱚᱸ ᱡᱚ ᱜᱟᱭᱚᱠ ᱦᱮᱱᱟᱜ ᱠᱚᱣᱟ, ᱥᱤᱝᱜᱟᱨ ᱦᱮᱱᱟᱜ ᱠᱚᱣᱟ, ᱱᱩᱠᱩ ᱟᱨ ᱥᱮ ᱱᱩᱠᱩ ᱥᱟᱱᱛᱟᱞᱤ ᱤᱱᱰᱟᱥᱴᱨᱤ ᱨᱮ ᱡᱤᱛᱱᱟ ᱵᱷᱤ ᱯᱷᱤᱞᱢᱤ ᱱᱩᱠᱩ ᱢᱮᱱᱟᱜ ᱠᱚ, ᱮᱠᱴᱚᱨ, ᱦᱤᱨᱳᱭᱤᱱ ᱥᱮ ᱱᱩᱠᱩ ᱞᱮᱠᱷᱚᱠ, ᱦᱤᱨᱳ ᱠᱚ, ᱱᱩᱠᱩ ᱠᱚ ᱢᱤᱫᱴᱮᱱ ᱥᱟᱣᱟᱞ ᱢᱮᱱᱟᱜᱼᱟ ᱤᱧ ᱴᱷᱮᱱ ᱠᱷᱚᱱ᱾ ᱡᱮ ᱱᱤᱛᱚᱜ ᱟᱵᱚ ᱫᱟᱸᱥᱟᱭ ᱥᱮᱨᱮᱧ ᱥᱮ ᱫᱟᱸᱥᱟᱭ ᱨᱩ ᱥᱮ ᱫᱟᱸᱥᱟᱭ ᱫᱚᱱ ᱫᱟᱠᱚ ᱱᱤᱛᱚᱜ ᱱᱤᱭᱟᱹ ᱢᱟᱹᱦᱱᱟᱹ, ᱚᱠᱴᱳᱵᱚᱨ ᱢᱟᱹᱦᱱᱟᱹ, ᱡᱟᱭᱜᱟ ᱡᱟᱭᱜᱟ ᱨᱮ᱾ ᱞᱮᱠᱤᱱ ᱠᱤᱪᱷᱩ ᱜᱟᱱ ᱱᱩᱠᱩ ᱥᱤᱝᱜᱟᱨ ᱢᱮᱱᱟᱜ ᱠᱚ, ᱱᱩᱠᱩ ᱟᱯᱮᱧ ᱥᱟᱣᱟᱞᱮᱫ ᱯᱮᱭᱟ, ᱡᱮ ᱫᱟᱸᱥᱟᱭ ᱥᱮᱨᱮᱧ ᱚᱠᱟ ᱠᱷᱚᱱ ᱩᱛᱯᱚᱱ ᱞᱮᱱ ᱛᱮ? ᱫᱩᱞᱟᱹᱲ ᱠᱷᱚᱡ᱾ ᱫᱩᱞᱟᱹᱲ ᱠᱷᱚᱡ ᱩᱛᱯᱚᱱ ᱞᱮᱱᱟ? ᱥᱮ ᱱᱤᱭᱟᱹ ᱫᱟᱸᱥᱟᱭ ᱡᱚ ᱪᱮᱫ ᱞᱟᱹᱜᱤᱫ ᱠᱚ ᱨᱩᱭᱫᱟ ᱥᱮ ᱪᱮᱫ ᱞᱟᱹᱜᱤᱫ ᱠᱚ ᱫᱚᱱ ᱫᱟ, ᱪᱮᱫ ᱞᱟᱹᱜᱤᱫ ᱠᱚ ᱠᱷᱩᱥᱤ ᱛᱮ ᱥᱮ ᱫᱩᱠ ᱛᱮ? ᱚᱱᱟ ᱠᱚᱢᱮᱱᱴ ᱵᱚᱠᱥ ᱨᱮ ᱞᱟᱹᱭ ᱯᱮ᱾ ᱡᱟᱦᱟᱸ ᱛᱟᱠ ᱤᱧᱟᱹᱜ ᱢᱟᱱᱭᱟ ᱛᱮ ᱥᱮ ᱤᱧ ᱞᱮᱠᱟᱛᱤᱧ ᱜᱩᱱᱟᱹᱱᱚᱜ ᱠᱟᱱ, ᱡᱟᱦᱟᱸ ᱛᱮ ᱟᱨ ᱦᱚᱲ ᱵᱟᱠᱚ ᱜᱩᱱᱟᱹᱱᱚᱜ ᱠᱟᱱ, ᱫᱚ ᱱᱤᱭᱟᱹ ᱫᱚ ᱥᱟᱨᱟᱥᱟᱨ ᱜᱟᱞᱟᱛ ᱠᱚ ᱥᱮᱨᱮᱧ ᱫᱟ᱾ ᱪᱮᱫ ᱠᱚ ᱥᱮᱨᱮᱧ ᱫᱟ? ᱫᱩᱞᱟᱹᱲ ᱛᱮᱠᱚ ᱥᱮᱨᱮᱧ ᱫᱟ᱾ ᱱᱤᱭᱟᱹ ᱫᱟᱸᱥᱟᱭ ᱨᱟᱹᱲ ᱛᱮ, ᱫᱟᱸᱥᱟᱭ ᱨᱩ ᱠᱚ ᱟᱸᱡᱚᱢ ᱦᱚᱪᱚ ᱟᱠᱚ ᱠᱟᱱᱟ ᱟᱨ ᱫᱩᱞᱟᱹᱲ ᱛᱮᱠᱚ ᱥᱮᱨᱮᱧ ᱫᱟ᱾ ᱦᱟᱹᱱᱤ ᱫᱚ ᱦᱟᱱᱠᱟᱭ ᱫᱩᱞᱟᱹᱲᱮ, ᱱᱩᱭ ᱫᱚ ᱱᱤᱝᱠᱟᱭ ᱫᱩᱞᱟᱹᱲᱮ᱾ ᱱᱤᱛᱚᱜ ᱟᱯᱮᱧ ᱢᱮᱛᱟ ᱯᱮ, ᱱᱤᱭᱟᱹ ᱫᱚ ᱥᱟᱡᱟᱜ ᱠᱟᱱᱟ ᱡᱮ ᱫᱟᱸᱥᱟᱭ ᱨᱟᱹᱲ ᱛᱮᱯᱮ ᱫᱩᱞᱟᱹᱲ ᱯᱮ ᱥᱮᱞᱮᱫᱮᱫ ᱠᱟᱱ? ᱱᱟᱥᱮᱭᱟᱜ ᱦᱚᱸ ᱵᱟᱝ ᱥᱟᱡᱟᱜ ᱠᱟᱱᱟ᱾ ᱟᱜᱟᱨ ᱱᱟᱥᱮ ᱫᱤᱢᱟᱜᱽ ᱦᱮᱱᱟᱜ ᱛᱮ ᱫᱤᱢᱟᱜᱽ ᱛᱮ ᱜᱩᱱᱟᱹᱱᱚᱜ ᱯᱮ, ᱵᱩᱫᱽᱫᱷᱤ ᱞᱟᱜᱟᱣ ᱯᱮ ᱱᱟᱥᱮᱭᱟᱜ᱾ ᱟᱯᱮ ᱧᱮᱞ ᱯᱮ, ᱟᱵᱚ ᱛᱤᱱᱟᱹᱜ ᱦᱮᱱᱟᱜ ᱛᱟᱵᱚᱱᱟ, ᱫᱚᱝ, ᱞᱟᱜᱽᱲᱮ, ᱫᱚᱝ, ᱞᱟᱜᱽᱲᱮ, ᱥᱚᱨᱦᱟᱭ, ᱢᱚᱰᱟᱨᱱ᱾ ᱱᱤᱛᱚᱜ ᱢᱚᱰᱟᱨᱱ ᱦᱚᱸ ᱦᱮᱡ ᱮᱱᱟ, ᱢᱚᱰᱟᱨᱱ ᱛᱮ ᱥᱮᱨᱮᱧ ᱢᱮ, ᱫᱩᱞᱟᱹᱲ ᱡᱟᱦᱟᱸ ᱛᱤᱱᱟᱹᱜ ᱥᱮᱨᱮᱧ ᱢᱮ, ᱵᱟᱹᱲᱤᱡ ᱵᱟᱹᱲᱤᱡ ᱥᱮᱨᱮᱧ ᱢᱮ, ᱥᱮ ᱪᱮᱫ ᱟᱢᱟᱜ ᱢᱚᱱᱮ ᱚᱱᱠᱟ ᱥᱮᱨᱮᱧ ᱢᱮ, ᱞᱮᱠᱤᱱ ᱫᱟᱸᱥᱟᱭ ᱫᱚ ᱤᱠᱟᱹ ᱠᱟᱜ ᱢᱮ᱾ ᱫᱟᱸᱥᱟᱭ ᱚᱱᱠᱟᱱ ᱥᱚᱵᱫ ᱠᱟᱱ ᱛᱟᱵᱚᱱᱟ, ᱮᱠᱮᱱ ᱢᱟᱱᱮ ᱢᱟᱱᱮ ᱥᱮᱨᱮᱧ ᱥᱟᱡᱟᱜ ᱠᱟᱱᱟ, ᱢᱚᱡᱽ ᱢᱚᱡᱽ ᱥᱮᱨᱮᱧ ᱥᱟᱡᱟᱜ ᱠᱟᱱᱟ, ᱟᱢ ᱫᱚ ᱚᱱᱟ ᱨᱮ ᱫᱩᱞᱟᱹᱲᱮᱢ ᱟᱫᱮᱨᱟ᱾ ᱟᱫᱚ ᱟᱯᱮ ᱞᱮᱠᱟᱱ ᱞᱚᱲᱤᱭᱚᱜ ᱫᱚ ᱚᱠᱚᱭ ᱠᱟᱱᱟ ᱠᱚ? ᱡᱤᱛᱱᱟ ᱵᱷᱤ ᱢᱮᱱᱟᱜ ᱠᱚ ᱞᱟᱹᱴᱩ ᱞᱟᱹᱴᱩ ᱥᱤᱝᱜᱟᱨ, ᱞᱚᱲᱤᱭᱚᱜ ᱜᱤᱧ ᱢᱮᱛᱟ ᱯᱮᱭᱟ, ᱤᱧ ᱫᱚ ᱞᱚᱲᱤᱭᱚᱜ ᱠᱟᱱ ᱜᱮᱭᱟ ᱯᱮ᱾ ᱟᱨ ᱱᱟᱥᱮ ᱜᱩᱱᱟᱹᱱᱚᱜ ᱯᱮ, ᱫᱟᱸᱥᱟᱭ ᱚᱠᱟ ᱠᱚ ᱦᱮᱡ ᱮᱱᱟ? ᱟᱵᱚᱨᱮᱱ ᱦᱩᱲᱩ ᱫᱩᱨᱜᱟᱹ ᱜᱚᱡ ᱠᱮᱫᱮᱭᱟ ᱠᱚ, ᱡᱟᱦᱟᱸ ᱞᱮᱠᱟ ᱜᱚᱡ ᱠᱮᱫᱮᱭᱟ, ᱚᱱᱟ ᱠᱟᱨᱚᱱ ᱛᱮ ᱩᱱᱤ ᱥᱮᱸᱫᱽᱨᱟᱭ ᱞᱟᱹᱜᱤᱫ ᱛᱮ ᱚᱱᱠᱟ ᱫᱟᱸᱥᱟᱭ ᱫᱚᱱ ᱠᱚ ᱮᱦᱚᱵ ᱮᱱᱟ ᱟᱵᱚᱨᱮᱱ ᱯᱩᱨᱵᱚᱡᱽ᱾ ᱚᱠᱚᱭ ᱯᱤᱸᱰ ᱞᱮᱫᱟ ᱦᱳ, ᱵᱟᱰᱟᱭ ᱜᱮᱭᱟ ᱯᱮ? ᱵᱟᱰᱟᱭ ᱦᱟᱹᱱᱤ ᱯᱤᱸᱰ ᱞᱮᱫᱟ, ᱱᱩᱭ ᱯᱤᱸᱰ ᱞᱮᱫᱟ, ᱵᱟᱰᱟᱭ ᱜᱮᱭᱟ ᱯᱮ᱾ ᱠᱟᱢᱨᱩ ᱜᱩᱨᱩᱭ ᱯᱤᱸᱰ ᱞᱮᱫᱟ᱾ ᱟᱨ ᱪᱮᱫ ᱠᱟᱨᱚᱱ ᱛᱮᱭ ᱯᱤᱸᱰ ᱞᱮᱫᱟ, ᱱᱤᱭᱟᱹ ᱯᱮ ᱵᱩᱡᱷᱟᱹᱣ ᱠᱟᱜ ᱜᱮᱭᱟ? ᱡᱮᱛᱱᱟ ᱵᱷᱤ ᱦᱮᱱᱟᱜ ᱯᱮ ᱥᱮᱨᱮᱧ ᱠᱚ ᱦᱚᱲ, ᱥᱮ ᱱᱩᱠᱩ ᱜᱟᱭᱚᱠ, ᱥᱤᱝᱜᱟᱨ, ᱞᱮᱠᱷᱚᱠ, ᱞᱚᱲᱤᱭᱩᱰ ᱜᱮᱭᱟ ᱯᱮ ᱟᱲᱠᱚ ᱜᱮ᱾ ᱮᱴᱟᱜ ᱮᱴᱟᱜ ᱤᱧ ᱨᱚᱲ ᱮᱫᱟ ᱵᱚᱞᱮ, ᱥᱮ ᱱᱩᱱᱟᱹᱜ ᱞᱚᱲᱤᱭᱩᱰ ᱦᱚᱲ ᱦᱮᱱᱟᱜ ᱯᱮᱭᱟ ᱵᱟᱝ? ᱱᱤᱭᱟᱹ ᱥᱮᱨᱮᱧ ᱥᱤᱠᱟᱹᱨᱤ, ᱢᱚᱡᱽ ᱢᱚᱡᱽ ᱥᱮᱨᱮᱧ ᱯᱮ ᱪᱤᱠᱟᱹᱣ ᱠᱟᱱᱟ? ᱫᱩᱞᱟᱹᱲ ᱛᱮ ᱟᱞᱚᱯᱮ ᱥᱮᱨᱮᱧᱟ᱾ ᱤᱧ ᱫᱚ ᱱᱤᱭᱟᱹ ᱠᱚ ᱡᱮ ᱥᱚᱵᱫ ᱤᱧ ᱨᱚᱲᱮᱫ ᱠᱟᱱ, ᱟᱯᱮᱭᱟᱜ ᱠᱟᱨᱚᱱ ᱛᱮᱧ ᱨᱚᱲ ᱮᱫᱟ᱾ ᱟᱯᱮ ᱱᱤᱝᱠᱟ ᱯᱮ ᱠᱟᱹᱢᱤᱭᱮᱫ ᱠᱟᱱ, ᱵᱟᱥ ᱟᱯᱮ ᱯᱟᱭᱥᱟ ᱠᱟᱢᱟᱣ ᱞᱟᱹᱜᱤᱫ ᱵᱟᱝ, ᱟᱯᱮ ᱨᱮᱱ ᱜᱚᱜᱚ ᱵᱟᱵᱟ ᱯᱮ ᱟᱹᱠᱷᱨᱤᱧ ᱠᱚᱣᱟ, ᱟᱯᱮ ᱨᱮᱱ ᱟᱭᱳ ᱦᱚᱲ ᱯᱮ ᱟᱹᱠᱷᱨᱤᱧ ᱠᱚᱣᱟ, ᱟᱯᱮ ᱨᱮᱱ ᱵᱚᱭᱦᱟ ᱯᱮ ᱟᱹᱠᱷᱨᱤᱧ ᱠᱚᱣᱟ, ᱱᱤᱭᱟᱹ ᱤᱡᱽᱡᱚᱛ ᱞᱟᱹᱜᱤᱫ ᱛᱮ, ᱯᱟᱭᱥᱟ ᱞᱟᱹᱜᱤᱫ ᱛᱮ᱾ ᱟᱨ ᱚᱱᱠᱟ ᱯᱮ ᱠᱟᱹᱢᱤᱭᱮᱫᱟ᱾ ᱢᱟ ᱧᱮᱞ ᱢᱮ, ᱫᱟᱸᱥᱟᱭ ᱫᱚ ᱤᱠᱟᱹ ᱠᱟᱜ ᱯᱮ, ᱫᱩᱞᱟᱹᱲ ᱟᱞᱚ ᱯᱮ ᱥᱮᱨᱮᱧᱟ, ᱵᱟᱝ ᱥᱟᱡᱟᱜ ᱠᱟᱱᱟ᱾ ᱟᱸᱡᱚᱢ ᱢᱟ ᱢᱚᱡᱽ ᱜᱮ ᱟᱸᱡᱚᱢᱚᱜ ᱠᱟᱱ, ᱞᱮᱠᱤᱱ ᱫᱟᱸᱥᱟᱭ ᱞᱮᱠᱟᱛᱮ ᱵᱟᱝ ᱜᱮ ᱥᱟᱡᱟᱜ ᱠᱟᱱᱟ᱾ ᱟᱫᱚ ᱟᱯᱮ ᱞᱮᱠᱟᱱ ᱞᱚᱲᱤᱭᱩᱰ ᱫᱚᱠᱚ ᱚᱠᱚᱭ ᱠᱟᱱᱟ? ᱟᱯᱮ ᱱᱟᱥᱮ ᱱᱤᱭᱟᱹ ᱡᱟᱵᱟᱵ ᱢᱮᱱᱟᱜ, ᱡᱟᱵᱟᱵ ᱤᱢᱟᱹᱧ ᱢᱮᱥᱮ᱾ ᱟᱜᱟᱨ ᱩᱱᱟᱹᱜ ᱜᱮ ᱪᱟᱬ ᱯᱮ ᱟᱹᱭᱠᱟᱹᱣ ᱠᱷᱟᱱ ᱱᱤᱭᱟᱹ ᱠᱟᱛᱷᱟ ᱛᱮ, ᱛᱚ ᱤᱧᱟᱹᱜ ᱱᱟᱢᱵᱟᱨ ᱦᱮᱱᱟᱜᱼᱟ, ᱤᱧ ᱯᱷᱳᱱ ᱞᱟᱜᱟᱣᱤᱧ ᱯᱮ, ᱛᱚᱵᱮᱧ ᱵᱟᱛᱨᱟᱣᱮᱫ ᱯᱮᱭᱟ ᱟᱯᱮ ᱫᱚ᱾ ᱟᱯᱮ ᱦᱚᱸ ᱯᱷᱳᱱ ᱞᱟᱜᱟᱣᱤᱧ ᱯᱮ, ᱱᱟᱢᱵᱟᱨ ᱯᱮ ᱧᱮᱞᱮᱫ ᱠᱟᱱ ᱜᱮ ᱥᱠᱨᱤᱱ ᱨᱮ ᱦᱟᱸᱜ᱾ ᱟᱯᱮ ᱫᱚᱝ ᱞᱟᱜᱽᱲᱮ ᱦᱮᱱᱟᱜ ᱛᱟᱯᱮ, ᱚᱱᱟ ᱥᱮᱨᱮᱧ ᱯᱮ, ᱡᱟᱦᱟᱸ ᱛᱤᱱᱟᱹᱜ ᱥᱮᱨᱮᱧ ᱯᱮ, ᱞᱮᱠᱤᱱ ᱪᱮᱫᱟᱜ ᱢᱤᱫ ᱫᱩᱞᱟᱹᱲ ᱛᱮᱯᱮ ᱟᱫᱮᱨ ᱫᱟᱲᱮᱭᱟᱜᱼᱟ ᱤᱭᱟᱹ ᱫᱟᱸᱥᱟᱭ? ᱫᱟᱸᱥᱟᱭ ᱵᱟᱹᱲᱤᱡ ᱪᱟᱵᱟ ᱠᱮᱫᱟ ᱯᱮ ᱟᱯᱮ, ᱢᱟᱡᱟᱠ ᱯᱮ ᱵᱮᱱᱟᱣ ᱪᱟᱵᱟ ᱟᱠᱟᱫ ᱫᱟᱸᱥᱟᱭ ᱤᱭᱟᱹ ᱨᱮᱱᱟᱜ ᱢᱟᱡᱟᱠ᱾ ᱮᱲᱟ ᱛᱚᱭᱚ ᱠᱟᱱᱟ ᱯᱮ᱾ ᱛᱮᱢᱟ ᱵᱟᱹᱲᱤᱡ ᱱᱤᱭᱟᱹ ᱥᱟᱶ ᱫᱚᱧ ᱨᱚᱲᱮᱫ ᱠᱟᱱ᱾ ᱡᱤᱣᱤ ᱢᱟ ᱨᱟᱹᱥᱠᱟᱹ ᱪᱮᱦᱮᱞ ᱪᱮᱯᱮᱞᱮᱱ ᱫᱤᱥᱚᱢ ᱫᱤᱯᱤ ᱫᱤᱥᱟᱹᱛᱮ, ᱡᱤᱣᱤ ᱢᱟ ᱨᱟᱹᱥᱠᱟᱹ ᱪᱮᱦᱮᱞ ᱪᱮᱯᱮᱞᱮᱱ ᱫᱤᱥᱚᱢ ᱫᱤᱯᱤ ᱫᱤᱥᱟᱹᱛᱮ᱾ ᱢᱚᱱ ᱫᱚ ᱪᱟᱞᱟᱣᱮᱱ ᱦᱟᱭ ᱥᱟᱸᱜᱟᱛ ᱠᱩᱲᱤ ᱨᱮ᱾ ᱟᱨ ᱠᱤᱪᱷᱩ ᱟᱵᱚ ᱥᱚᱢᱟᱡᱽ ᱨᱮ ᱢᱮᱱᱟᱜ ᱠᱚᱣᱟ ᱱᱩᱠᱩ ᱤᱥᱟᱹᱭ ᱵᱚᱭᱦᱟ, ᱱᱩᱠᱩ ᱦᱚᱸ ᱵᱚᱞᱮ ᱤᱧ ᱫᱚ ᱵᱟᱹᱲᱤᱡ ᱫᱚ ᱵᱟᱹᱧ ᱢᱮᱛᱟ ᱯᱮ ᱠᱟᱱᱟ, ᱵᱟᱹᱲᱤᱡ ᱫᱚ ᱵᱟᱹᱧ ᱢᱮᱛᱟ ᱯᱮ ᱠᱟᱱᱟ, ᱡᱚ ᱟᱯᱮᱭᱟᱜ ᱪᱚᱞᱚᱱ ᱠᱟᱱᱟ, ᱚᱱᱟ ᱪᱚᱞᱚᱱ ᱢᱟᱫᱽᱫᱷᱚᱢ ᱛᱮ ᱤᱧ ᱨᱚᱲ ᱢᱚᱱᱮᱭᱟᱹᱧ ᱠᱟᱱᱟ᱾ ᱟᱯᱮ ᱡᱮᱥᱮ ᱡᱤᱛᱱᱟ ᱵᱷᱤ ᱤᱥᱟᱹᱭ ᱜᱟᱭᱚᱠ ᱦᱮᱱᱟᱜ ᱯᱮ, ᱤᱥᱟᱹᱭ ᱞᱮᱠᱷᱚᱠ ᱦᱮᱱᱟᱜ ᱯᱮ, ᱟᱪᱪᱷᱟ, ᱟᱯᱮ ᱞᱟᱹᱭ ᱯᱮ ᱱᱟᱥᱮᱭᱟᱜ, ᱡᱤᱥᱩ ᱢᱟᱹᱥᱤ ᱱᱤᱭᱟᱹ ᱯᱤᱸᱰ ᱞᱮᱫᱟ ᱱᱤᱭᱟᱹ ᱫᱚ ᱫᱟᱸᱥᱟᱭ ᱥᱮᱨᱮᱧ ᱨᱮᱫᱚ? ᱟᱯᱮ ᱡᱤᱥᱩ ᱯᱮ ᱚᱬᱦᱮᱭᱮᱫᱮ? ᱟᱨᱮ, ᱟᱯᱮ ᱦᱚᱸᱯᱮ ᱞᱚᱲᱤᱭᱚᱫ ᱜᱮᱭᱟ᱾ ᱪᱮᱫᱟᱜ ᱯᱮ ᱜᱟᱥᱟᱣ ᱵᱟᱲᱟᱭᱮᱫᱮᱭᱟ ᱚᱱᱟᱨᱮ ᱩᱱᱤ? ᱵᱮᱛᱞᱮᱦᱮᱢ ᱠᱷᱚᱱ ᱟᱹᱜᱩ ᱞᱮᱫᱟ ᱱᱤᱭᱟᱹ ᱫᱟᱸᱥᱟᱭ ᱫᱚ ᱩᱱᱤ ᱫᱚ? ᱞᱟᱹᱭ ᱯᱮᱥᱮ, ᱚᱠᱟᱨᱮ ᱡᱟᱱᱟᱢ ᱚᱸᱰᱮ ᱠᱷᱚᱱ ᱟᱹᱜᱩ ᱞᱮᱫᱟ ᱱᱤᱭᱟᱹ ᱫᱟᱸᱥᱟᱭ ᱫᱚ? ᱱᱟᱥᱮᱭᱟᱜ ᱦᱚᱸ ᱫᱤᱢᱟᱜᱽ ᱵᱟᱹᱱᱩᱜ ᱛᱟᱯᱮᱭᱟ ᱦᱚᱲ ᱜᱮ᱾ ᱩᱱᱟᱹᱜ ᱯᱮ ᱯᱟᱲᱦᱟᱣ ᱞᱤᱠᱷᱟᱹᱣ ᱦᱮᱱᱟᱜ ᱯᱮᱭᱟ, ᱵᱟᱹᱲᱤᱭᱟᱹ ᱵᱟᱹᱲᱤᱭᱟᱹ ᱯᱮ ᱤᱭᱟᱹ ᱰᱤᱜᱽᱨᱤ ᱯᱮ ᱦᱟᱛᱟᱣ ᱟᱠᱟᱫ, ᱪᱮᱫ ᱫᱤᱢᱟᱜᱽ ᱦᱮᱱᱟᱜ ᱛᱟᱯᱮᱭᱟ? ᱟᱫᱚ ᱦᱟᱱᱟ ᱠᱷᱚᱡ ᱱᱤᱭᱟᱹ, ᱦᱟᱱᱟ ᱠᱷᱚᱡ ᱱᱤᱭᱟᱹ, ᱦᱟᱱᱟ ᱠᱷᱚᱡ ᱱᱤᱭᱟᱹ ᱢᱮᱥᱟᱞ ᱨᱮᱜᱮ ᱛᱟᱦᱮᱱ ᱯᱮ, ᱞᱚᱲᱡᱚᱫ ᱵᱩᱡᱷᱟᱹᱣ ᱠᱚ᱾ ᱟᱯᱮ ᱱᱟᱥᱮ ᱫᱤᱢᱟᱜᱽ ᱛᱮ ᱨᱚᱲ ᱯᱮ, ᱫᱤᱢᱟᱜᱽ ᱛᱮ ᱜᱩᱱᱟᱹᱱᱚᱜ ᱯᱮ, ᱪᱮᱫ ᱥᱟᱹᱦᱤ ᱠᱟᱱᱟ, ᱪᱮᱫ ᱜᱟᱞᱟᱛ ᱠᱟᱱᱟ᱾ ᱵᱟᱥ ᱠᱷᱟᱹᱞᱤ ᱥᱮᱨᱮᱧ ᱛᱮᱧ ᱥᱮᱨᱮᱧ ᱠᱮᱫ ᱠᱷᱟᱱ ᱢᱚᱡᱽ ᱠᱚ ᱟᱹᱭᱠᱟᱹᱣ ᱠᱮᱫᱟ, ᱦᱩᱭᱱᱟ᱾ ᱞᱮᱠᱤᱱ ᱱᱤᱭᱟᱹ ᱢᱟᱱᱮ ᱵᱩᱡᱷᱟᱹᱣ ᱯᱮ, ᱫᱟᱸᱥᱟᱭ ᱨᱮᱱᱟᱜ ᱪᱮᱫ ᱠᱟᱱᱟ ᱟᱨ ᱪᱮᱫ ᱞᱮᱠᱟᱱ ᱪᱤᱡᱽ ᱠᱚ ᱥᱮᱨᱮᱧᱟ᱾ ᱫᱟᱸᱥᱟᱭ ᱨᱮ, ᱫᱟᱸᱥᱟᱭ ᱨᱟᱹᱲ ᱨᱮ ᱡᱤᱥᱩ ᱢᱟᱹᱥᱤ ᱤᱭᱟᱹ ᱠᱚ ᱩᱱᱤ ᱜᱚᱡ ᱞᱮᱫᱮᱭᱟ ᱠᱚ, ᱚᱱᱟ ᱨᱮᱫᱚ, ᱚᱱᱟᱛᱮ ᱫᱟᱸᱥᱟᱭ ᱯᱮ ᱤᱭᱟᱹ ᱩᱱᱤ ᱡᱤᱥᱩ ᱯᱮ ᱚᱬᱦᱮᱭᱮᱫᱮ ᱫᱟᱸᱥᱟᱭ ᱨᱟᱹᱲ ᱛᱮ, ᱫᱟᱸᱥᱟᱭ ᱨᱩ ᱛᱮ᱾ ᱱᱤᱭᱟᱹ ᱦᱚᱸ ᱟᱯᱮ ᱟᱹᱰᱤ ᱜᱟᱞᱟᱛ ᱯᱮ ᱠᱟᱹᱢᱤᱭᱮᱫᱟ᱾ ᱞᱚᱲᱤᱭᱳᱲ ᱜᱤᱧ ᱢᱮᱛᱟ ᱯᱮ ᱠᱟᱱᱟ, ᱡᱮᱛᱱᱟ ᱯᱟᱲᱦᱟᱣ ᱞᱤᱠᱷᱟᱹᱣ ᱦᱚᱲ ᱟᱯᱮ, ᱡᱩᱫᱤ ᱯᱮ ᱚᱞ ᱠᱟᱱ ᱦᱚᱲ, ᱤᱧ ᱫᱚ ᱪᱮᱫ ᱢᱚᱱᱮᱣᱟᱹᱧ ᱠᱟᱱᱟ ᱱᱤᱭᱟᱹ ᱠᱚ ᱠᱟᱛᱷᱟ ᱨᱚᱲ ᱟᱯᱮ ᱴᱷᱮᱱ? ᱟᱯᱮ ᱞᱮᱠᱟᱱ ᱞᱚᱲᱤᱭᱳᱲ ᱫᱚ ᱚᱠᱚᱭ ᱦᱚᱸ ᱵᱟᱹᱱᱩᱜ ᱠᱚᱣᱟ᱾ ᱤᱧᱟᱹᱜ ᱱᱟᱢᱵᱟᱨ ᱢᱮᱱᱟᱜᱼᱟ ᱱᱤᱭᱟᱹ ᱤᱭᱟᱹ ᱨᱮ, ᱤᱭᱟᱹ ᱵᱷᱤᱰᱤᱭᱳ ᱨᱮ᱾ ᱟᱨ ᱯᱷᱳᱱ ᱠᱟᱛᱮ ᱤᱧ ᱴᱷᱮᱱ ᱜᱟᱞᱢᱟᱨᱟᱣ ᱯᱮ, ᱥᱤᱫᱷᱟᱹ ᱰᱟᱭᱨᱮᱠᱴ ᱜᱟᱞᱢᱟᱨᱟᱣ ᱯᱮ᱾ ᱟᱯᱮ ᱠᱚᱣᱟᱜ ᱤᱭᱩᱴᱩᱵᱽ ᱨᱮ ᱥᱮᱸᱫᱽᱨᱟ ᱵᱟᱲᱟ ᱠᱮᱫᱟ, ᱱᱟᱢᱵᱟᱨ ᱜᱮ ᱵᱟᱹᱧ ᱧᱟᱢ ᱞᱮᱫᱟ᱾ ᱡᱤᱥᱩ ᱯᱮ ᱚᱬᱦᱮ ᱤᱫᱤᱭᱟ, ᱦᱟᱱᱠᱟ ᱤᱫᱤᱭᱟ ᱯᱮ, ᱱᱤᱝᱠᱟ ᱤᱫᱤᱭᱟ ᱯᱮ᱾ ᱟᱨᱮ ᱭᱟᱨ, ᱫᱟᱸᱥᱟᱭ ᱡᱟᱦᱟᱸ ᱨᱮᱜᱮ ᱚᱬᱦᱮ ᱯᱮ, ᱞᱮᱠᱤᱱ ᱫᱟᱸᱥᱟᱭ ᱥᱮᱨᱮᱧ ᱫᱚ ᱤᱠᱟᱹ ᱠᱟᱭ ᱯᱮ, ᱫᱟᱸᱥᱟᱭ ᱥᱮᱨᱮᱧ ᱫᱚ ᱟᱞᱚᱯᱮ ᱚᱬᱦᱮᱭᱟ᱾ ᱟᱹᱫᱤᱵᱟᱹᱥᱤᱭᱟᱜ ᱢᱤᱫᱴᱮᱱ ᱱᱤᱭᱟᱹ ᱪᱮᱫ ᱠᱟᱱᱟ, ᱟᱹᱰᱤ ᱫᱩᱠ ᱨᱮᱱᱟᱜ ᱠᱟᱛᱷᱟ ᱠᱟᱱᱟ ᱡᱮ ᱟᱵᱚᱨᱮᱱ ᱦᱟᱯᱲᱟᱢ ᱜᱚᱡ ᱠᱮᱫᱮᱭᱟ ᱠᱚ᱾ ᱩᱱ ᱡᱚᱠᱷᱮᱡ ᱜᱮ ᱱᱤᱭᱟᱹ ᱫᱚ ᱫᱟᱸᱥᱟᱭ ᱥᱮᱨᱮᱧ ᱫᱚ ᱛᱩᱫ ᱞᱮᱱᱟ, ᱥᱮ ᱫᱟᱸᱥᱟᱭ ᱫᱚᱱ ᱫᱚᱠᱚ ᱫᱚᱱ ᱮᱫᱟ, ᱥᱮ ᱫᱟᱸᱥᱟᱭ ᱨᱟᱹᱲ ᱫᱚ ᱦᱮᱡ ᱞᱮᱱᱟ᱾ ᱟᱯᱮ ᱫᱚ ᱦᱟᱹᱱᱤ ᱯᱮ ᱦᱚᱲᱜᱚ ᱫᱮᱭᱟ ᱯᱷᱟᱞᱛᱩ ᱨᱮᱱᱟᱜ, ᱦᱟᱱᱛᱮ ᱯᱮ ᱜᱟᱥᱟᱣ ᱵᱟᱲᱟᱭ ᱫᱮᱭᱟ᱾ ᱛᱚ ᱟᱯᱮ ᱞᱮᱠᱟᱱ ᱞᱮᱞᱦᱟ ᱫᱚᱠᱚ ᱪᱤᱞᱤ ᱠᱟᱱᱟ? ᱱᱟᱥᱮᱭᱟᱜ ᱯᱟᱭᱥᱟ ᱠᱟᱢᱟᱣ ᱞᱟᱹᱜᱤᱫ ᱛᱮ ᱟᱯᱮ ᱵᱟᱝ ᱡᱚᱛᱚ ᱠᱩᱲᱤ ᱠᱚᱲᱟ ᱯᱮ ᱟᱹᱠᱷᱨᱤᱧ ᱪᱟᱵᱟ ᱠᱚᱣᱟ, ᱟᱯᱮ ᱨᱮᱱ ᱦᱚᱯᱚᱱ ᱯᱮ ᱠᱩᱲᱤ, ᱟᱯᱮ ᱨᱮᱱ ᱠᱩᱲᱤ ᱯᱮ ᱟᱹᱠᱷᱨᱤᱧᱟ, ᱟᱯᱮ ᱨᱮᱱ ᱪᱤᱞᱤ ᱯᱮ ᱟᱹᱠᱷᱨᱤᱧ ᱪᱟᱵᱟ ᱠᱚᱣᱟ ᱠᱚ ᱵᱩᱡᱷᱟᱹᱣ ᱵᱟᱝ᱾ ᱟᱯᱮ ᱦᱚᱸᱯᱮ ᱟᱹᱠᱷᱨᱤᱧᱚᱜᱼᱟ ᱡᱟᱹᱱᱤᱡ ᱯᱟᱭᱥᱟ ᱛᱮᱜᱮ, ᱯᱟᱭᱥᱟ ᱞᱟᱞᱚᱪ ᱞᱟᱹᱜᱤᱫ ᱛᱮ᱾ ᱱᱟᱥᱮᱭᱟᱜ ᱵᱩᱡᱷᱟᱹᱣ ᱯᱮ, ᱱᱟᱥᱮᱭᱟᱜ ᱜᱩᱱᱟᱹᱱ ᱯᱮ, ᱵᱚᱞᱮ ᱟᱯᱮ ᱪᱮᱫ ᱯᱮ ᱠᱟᱹᱢᱤ ᱠᱟᱱᱟ, ᱥᱮ ᱜᱟᱞᱟᱛ ᱞᱮ ᱠᱟᱹᱢᱤ ᱠᱟᱱᱟ ᱥᱮ ᱥᱟᱹᱦᱤ ᱞᱮ ᱠᱟᱹᱢᱤ ᱠᱟᱱᱟ᱾ ᱱᱤᱭᱟᱹ ᱠᱟᱹᱢᱤ ᱵᱩᱡᱷᱟᱹᱣ ᱯᱮ᱾ ᱥᱮ ᱯᱟᱲᱦᱟᱣ ᱞᱤᱠᱷᱟᱹᱣ ᱠᱟᱛᱮ ᱪᱮᱫ ᱫᱤᱢᱟᱜᱽ ᱦᱚᱸ ᱵᱟᱹᱱᱩᱜ ᱛᱟᱯᱮᱭᱟ ᱟᱯᱮᱭᱟᱜ ᱫᱚ? ᱯᱟᱲᱦᱟᱣ ᱠᱟᱹᱱᱟᱹᱧ ᱵᱷᱟᱹᱭ, ᱯᱟᱲᱦᱟᱣ ᱠᱟᱱᱟ, ᱪᱮᱫ ᱜᱮᱭᱟᱱ ᱢᱮᱱᱟᱜ ᱛᱟᱢᱟ ᱟᱢᱟᱜ? ᱟᱨᱮ ᱫᱚᱝ ᱞᱟᱜᱽᱲᱮ ᱫᱚ ᱡᱟᱦᱟᱸ ᱛᱤᱱᱟᱹᱜ ᱮᱥᱮ ᱤᱭᱟᱹ ᱥᱮᱨᱮᱧ ᱢᱮ, ᱵᱟᱹᱧ ᱢᱟᱱᱟᱭᱮᱫ ᱢᱮᱭᱟ᱾ ᱞᱮᱠᱤᱱ ᱫᱟᱸᱥᱟᱭ ᱫᱚ ᱤᱠᱟᱹ ᱠᱟᱜ ᱵᱚᱭᱦᱟ᱾ ᱟᱜᱟᱨ ᱡᱟᱦᱟᱸᱭ ᱴᱷᱮᱱ ᱱᱤᱛᱚᱜ ᱵᱷᱤᱰᱤᱭᱳᱧ ᱧᱮᱞ ᱠᱮᱫ, ᱤᱧ ᱫᱚ ᱱᱤᱝᱠᱟ ᱨᱮᱞ ᱤᱧ ᱵᱮᱱᱟᱣ ᱯᱮᱭᱟ, ᱱᱟᱢᱵᱟᱨ ᱵᱟᱹᱧ ᱧᱟᱢ ᱮᱫᱟ ᱟᱯᱮ ᱠᱚᱣᱟᱜ᱾ ᱱᱟᱢᱵᱟᱨ ᱤᱧ ᱧᱟᱢ ᱞᱮᱠᱷᱟᱱ ᱵᱟᱝ ᱥᱤᱫᱷᱟᱹ ᱞᱟᱝ ᱴᱷᱤᱠ ᱩᱛᱟᱹᱨ ᱜᱮ ᱯᱮᱭᱟ ᱯᱷᱳᱱ ᱛᱮᱜᱮ ᱦᱟᱸᱜ᱾ ᱵᱟᱠᱷᱟᱱ ᱰᱟᱭᱨᱮᱠᱴ ᱤᱧ ᱴᱷᱮᱱ ᱧᱟᱯᱟᱢᱚᱜ ᱯᱮ᱾ ᱦᱟᱭ ᱨᱮ ᱪᱟᱸᱫᱳ, ᱱᱤᱭᱟᱹ ᱥᱚᱢᱟᱡᱽ ᱨᱮᱱ ᱦᱚᱲ ᱵᱟᱝ ᱛᱤᱱᱟᱹᱜ ᱞᱚᱲᱭᱚᱜ ᱛᱮᱠᱚ, ᱤᱥᱤᱞᱤᱭᱮ ᱟᱵᱚ ᱦᱚᱲ ᱵᱟᱵᱚᱱ ᱞᱟᱦᱟᱜ ᱠᱟᱱᱟ᱾ ᱦᱳᱭ, ᱱᱤᱛᱚᱜ ᱟᱯᱮᱭᱟᱜ ᱠᱟᱴᱟᱧ ᱚᱨᱮᱫ ᱛᱟᱯᱮᱭᱟ, ᱟᱯᱮ ᱜᱟᱞᱟᱛ ᱯᱮ ᱠᱟᱹᱢᱤ ᱠᱟᱱ ᱛᱮ ᱠᱟᱴᱟᱧ ᱚᱨᱮᱫ ᱛᱟᱯᱮᱭᱟ᱾ ᱤᱧ ᱢᱚᱱᱮᱣᱟᱹᱧ ᱠᱟᱱᱟ ᱱᱤᱭᱟᱹ ᱠᱚ ᱠᱟᱹᱢᱤ ᱫᱚ᱾ ᱵᱩᱡᱷᱟᱹᱣ ᱯᱮ, ᱥᱟᱹᱦᱤ ᱜᱟᱞᱟᱛ ᱵᱩᱡᱷᱟᱹᱣ ᱯᱮ, ᱯᱷᱟᱨᱟᱠ ᱵᱩᱡᱷᱟᱹᱣ ᱯᱮ᱾ ᱤᱧ ᱫᱚ ᱵᱟᱹᱲᱤᱡ ᱫᱚ ᱢᱚᱱᱮ ᱵᱟᱝ ᱢᱚᱱᱮᱣᱟᱹᱧ ᱠᱟᱱᱟ᱾ ᱤᱧ ᱫᱚ ᱥᱚᱢᱟᱡᱽ ᱞᱟᱹᱜᱤᱫ ᱛᱮ ᱢᱚᱡᱽ ᱛᱮ ᱥᱟᱹᱦᱤ ᱰᱟᱦᱟᱨ ᱛᱮ ᱪᱟᱞᱟᱜ ᱯᱮ, ᱢᱚᱡᱽ ᱞᱮᱠᱟᱛᱮ ᱪᱟᱞᱟᱜ ᱯᱮ᱾ ᱞᱮᱠᱤᱱ ᱫᱟᱸᱥᱟᱭ ᱫᱚ ᱵᱟᱞᱚ ᱯᱮ ᱵᱟᱹᱲᱤᱡ ᱛᱟᱵᱚᱱᱟ᱾ ᱫᱟᱸᱥᱟᱭ ᱵᱟᱹᱲᱤᱡ ᱠᱮᱫᱟ, ᱥᱚᱢᱡᱷᱚ ᱤᱧ ᱯᱮ ᱵᱟᱹᱲᱤᱡ ᱠᱮᱫᱤᱧ᱾ ᱢᱟ ᱛᱚᱵᱮ, ᱠᱤᱪᱷᱩ ᱦᱚᱲ ᱟᱥᱠᱮᱛ ᱮᱱᱟ ᱯᱮ ᱱᱤᱭᱟᱹ ᱠᱟᱛᱷᱟ ᱟᱸᱡᱚᱢ ᱛᱮ᱾ ᱟᱥᱠᱮᱛ ᱨᱮᱦᱚᱸ ᱦᱟᱸᱜ, ᱞᱟᱡᱽᱢᱤ ᱠᱟᱱᱟ ᱡᱮ ᱟᱥᱠᱮᱛᱚᱜ ᱜᱮᱭᱟ ᱯᱮ, ᱡᱮ ᱮᱜᱮᱨ ᱠᱟᱜ ᱯᱮᱭᱟ᱾ ᱱᱤᱭᱟᱹ ᱫᱚ ᱤᱧ ᱫᱚ ᱟᱯᱮ ᱠᱚ ᱠᱟᱨᱚᱱ ᱛᱮᱜᱮ ᱱᱤᱭᱟᱹ ᱮᱜᱮᱨ ᱦᱩᱭ ᱠᱟᱱ ᱛᱤᱧᱟᱹ, ᱵᱟᱠᱷᱟᱡ ᱫᱚ ᱤᱧ ᱫᱚ ᱡᱟᱹᱨᱩᱲ ᱵᱟᱹᱱᱩᱜ ᱛᱤᱧᱟᱹ᱾ ᱤᱧ ᱚᱠᱚᱭ ᱠᱟᱱᱟ ᱟᱯᱮ ᱠᱚ ᱮᱜᱮᱨ ᱞᱟᱹᱜᱤᱫ? ᱪᱤᱞᱤ ᱦᱚᱸ ᱵᱟᱝ ᱠᱟᱹᱱᱟᱹᱧ᱾ ᱞᱮᱠᱤᱱ ᱟᱯᱮ ᱛᱮᱯᱮ ᱮᱜᱮᱨ ᱯᱮ ᱡᱚᱢ ᱮᱫᱟ ᱤᱧ ᱴᱷᱮᱡ ᱠᱷᱚᱡ᱾ ᱦᱮᱸ, ᱢᱟ ᱛᱚᱵᱮ, ᱧᱟᱯᱟᱢᱚᱜ ᱟᱨᱦᱚᱸ ᱮᱴᱟᱜ ᱵᱷᱤᱰᱤᱭᱳ ᱨᱮ᱾ ᱢᱟ ᱛᱚᱵᱮ᱾ ᱤᱧ ᱨᱮᱱ ᱤᱥᱚᱨ ᱚᱱᱛᱚᱨ ᱡᱤᱣᱤ ᱱᱟᱯᱟᱭ ᱛᱤᱧ ᱢᱮ᱾ ᱡᱤᱣᱤ